ᱡᱚᱦᱟᱨ ᱜᱮ ᱥᱟᱱᱟᱢ ᱠᱚ, ᱟᱨ ᱛᱮᱦᱮᱧ 2025 ᱢᱩᱪᱟᱹᱫ ᱫᱤᱱ ᱨᱮ ᱟᱯᱮ ᱠᱚ ᱡᱚᱛᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 31 ᱛᱟᱹᱨᱤᱠᱷ ᱠᱟᱱᱟ, ᱵᱩᱫᱷᱵᱟᱨ᱾ ᱛᱚ ᱛᱮᱦᱮᱧ ᱱᱚᱣᱟ 2025 ᱢᱟ ᱱᱟᱦᱟᱜ ᱵᱟᱹᱜᱤ ᱦᱚᱴᱚ ᱟᱵᱚᱱ ᱠᱟᱱᱟ, ᱟᱨ ᱜᱟᱯᱟ ᱠᱷᱚᱱᱟᱜ ᱫᱚ ᱱᱟᱣᱟᱱᱟᱜ ᱱᱟᱦᱟᱜ 2026᱾ ᱛᱚ ᱱᱚᱜᱼᱚᱭ ᱥᱮᱛᱟᱜ ᱥᱮᱛᱟᱜ ᱨᱮ ᱛᱟᱵᱚᱱ ᱱᱤᱛᱚᱝ ᱥᱚᱢᱚᱭ ᱦᱩᱭᱩᱜ ᱠᱟᱱᱟ 8 ᱵᱟᱡᱮ᱾ ᱛᱚ ᱥᱮᱛᱟᱜ ᱫᱚ ᱵᱟᱭ ᱥᱮᱛᱟᱜ ᱟᱠᱟᱱᱟ, ᱟᱫᱚ ᱱᱤᱛᱚᱝ ᱮᱱᱟᱝ ᱪᱟᱸᱫᱚᱭ ᱧᱮᱞᱚᱜ ᱠᱟᱱᱟ ᱥᱮ, ᱮᱱᱠᱷᱟᱱ ᱱᱤᱛᱚᱝ ᱜᱮ ᱥᱮᱛᱟᱜᱚᱜ ᱠᱟᱱ ᱞᱮᱠᱟ ᱵᱩᱡᱷᱟᱹᱜ ᱠᱟᱱᱟ᱾ ᱛᱚ ᱱᱚᱛᱮ ᱱᱟᱦᱟᱜ ᱢᱟᱨᱠᱮᱴ ᱥᱮᱱ ᱦᱮᱡ ᱦᱩᱭ ᱟᱠᱟᱱᱟ᱾ ᱛᱮᱦᱮᱧ ᱫᱚ ᱢᱩᱪᱟᱹᱫ ᱥᱮᱨᱢᱟ ᱨᱮ ᱠᱟᱹᱴᱤᱡ ᱡᱤᱞ ᱵᱚᱱ ᱤᱫᱤ ᱧᱚᱜᱟ ᱱᱟᱦᱟᱜ, ᱠᱟᱹᱥᱤ ᱡᱤᱞ᱾ ᱟᱨ ᱧᱮᱞ ᱫᱟᱲᱮᱭᱟᱠᱚ ᱠᱟᱱ ᱜᱮᱭᱟ ᱵᱚᱱ, ᱯᱩᱨᱟᱹ ᱠᱚ ᱵᱷᱤᱲ ᱜᱮᱭᱟ, ᱮᱱᱟᱝ ᱠᱷᱚᱱᱟᱜ ᱯᱩᱨᱟᱹ ᱵᱷᱤᱲ ᱢᱮᱱᱟᱜᱼᱟ ᱱᱚᱰᱮ᱾ ᱟᱨ ᱦᱟᱱᱛᱮ ᱱᱚᱝᱠᱟ ᱛᱮᱫᱚ ᱱᱟᱦᱟᱜ ᱜᱚᱴᱟ ᱠᱟᱹᱥᱤ ᱜᱮ ᱱᱟᱦᱟᱜ ᱠᱚ ᱜᱚᱡ ᱮᱫ ᱠᱚᱣᱟ᱾ ᱚᱱᱮ ᱚᱱᱛᱮ ᱨᱮ ᱯᱳᱞᱴᱨᱤ ᱟᱨ ᱱᱟᱦᱟᱜ ᱱᱚᱛᱮ ᱱᱚᱣᱟ ᱢᱩᱪᱟᱹᱫ ᱨᱮ, ᱟᱨ ᱵᱟᱠᱷᱟᱱ ᱡᱚᱛᱚ ᱠᱟᱹᱥᱤ ᱜᱮ᱾ ᱟᱫᱚ ᱠᱟᱹᱥᱤ ᱫᱚ ᱵᱟᱠᱚ ᱛᱚᱞ ᱟᱠᱟᱫ ᱠᱚᱣᱟ, ᱱᱩᱠᱩ ᱯᱟᱹᱴᱷᱤ ᱢᱮᱨᱚᱢ ᱠᱟᱱᱟ ᱠᱚ, ᱡᱚᱛᱚ ᱯᱟᱹᱴᱷᱤ ᱢᱮᱨᱚᱢ᱾ ᱱᱚᱜᱼᱚᱭ ᱱᱚᱰᱮ ᱟᱫᱷᱟᱱ ᱢᱮᱱᱟᱜ ᱠᱚᱣᱟ, ᱱᱩᱠᱩ ᱡᱚᱛᱚ ᱯᱟᱹᱴᱷᱤ ᱠᱟᱱᱟ ᱠᱚ, ᱢᱤᱫᱴᱤᱡ ᱦᱚᱸ ᱠᱟᱹᱥᱤ ᱵᱟᱹᱧ ᱧᱮᱞ ᱧᱟᱢ ᱞᱮᱫ ᱠᱚᱣᱟ᱾ ᱟᱨ ᱠᱟᱹᱥᱤ ᱡᱤᱞᱟᱜ ᱨᱮᱴ ᱛᱮᱜᱮ ᱠᱚ ᱟᱹᱠᱷᱨᱤᱧ ᱫᱚ᱾ ᱱᱚᱛᱮ ᱫᱚ ᱥᱤᱢ᱾ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱱᱚᱰᱮ ᱠᱷᱚᱱᱟᱜ ᱜᱮ ᱮᱛᱚᱦᱚᱵ ᱠᱟᱱᱟ᱾ ᱟᱨ ᱵᱷᱤᱰᱤᱭᱳ ᱨᱮ ᱛᱟᱵᱚᱱ ᱡᱚᱲᱟᱣ ᱠᱟᱛᱮ ᱛᱟᱦᱮᱸ ᱠᱚᱜ ᱯᱮ᱾ ᱟᱨ ᱱᱤᱛᱚᱝ ᱫᱚ ᱥᱮᱱᱚᱜ ᱟᱵᱚᱱ ᱚᱲᱟᱜ ᱛᱮ᱾ ᱤᱥᱤᱱ ᱵᱟᱲᱟ, ᱛᱮᱦᱮᱧ ᱫᱚ ᱤᱥᱤᱱ ᱵᱟᱥᱟᱝ ᱨᱮᱜᱮ ᱛᱟᱦᱮᱸ ᱦᱩᱭᱩᱜᱼᱟ, ᱛᱟᱦᱮᱸ ᱦᱩᱭᱟᱹᱧ ᱵᱷᱟᱭ᱾ ᱤᱥᱤᱱ ᱵᱟᱥᱟᱝ ᱠᱟᱛᱮ ᱡᱚᱢ᱾ ᱛᱮᱦᱮᱧ ᱫᱚ ᱯᱩᱨᱟᱹ ᱪᱷᱩᱴᱤ, ᱵᱩᱫᱷᱵᱟᱨ ᱦᱚᱸ ᱵᱩᱫᱷᱵᱟᱨ ᱠᱟᱱᱟ, ᱥᱟᱨᱟᱜ ᱦᱚᱸ ᱪᱷᱩᱴᱤ ᱜᱮᱭᱟ ᱛᱟᱭ᱾ ᱨᱟᱥᱛᱟ ᱠᱟᱹᱢᱤ ᱯᱩᱨᱟᱹ ᱠᱚ ᱪᱟᱹᱞᱩ ᱟᱠᱟᱜᱼᱟ ᱡᱳᱨᱥᱳᱨ᱾ ᱯᱩᱨᱟᱹ ᱥᱤᱧ ᱧᱤᱫᱟᱹ, ᱧᱤᱫᱟᱹ ᱦᱚᱸᱠᱚ ᱠᱟᱹᱢᱤ ᱠᱟᱱᱟ, ᱛᱤᱱᱟᱹᱜ ᱧᱤᱫᱟᱹ ᱫᱷᱟᱹᱵᱤᱡ ᱪᱚ᱾ ᱯᱟᱨᱟᱫᱤᱯ ᱨᱮᱢᱟ ᱱᱚᱜᱼᱚ ᱱᱚᱣᱟ ᱞᱟᱭᱤᱱ ᱴᱨᱟᱠ ᱜᱮ ᱵᱟᱨᱭᱟ ᱨᱟᱥᱛᱟ ᱫᱚ ᱱᱚᱣᱟ ᱫᱚᱦᱚ ᱡᱮᱠᱷᱟ ᱜᱮᱠᱚ ᱵᱮᱱᱟᱣ ᱟᱠᱟᱫ᱾ ᱱᱚᱜᱼᱚ ᱱᱚᱣᱟ ᱢᱤᱫᱴᱤᱡ ᱱᱚᱣᱟ ᱥᱟᱭᱤᱰ ᱛᱮᱠᱚ ᱵᱮᱱᱟᱣ ᱦᱩᱭ ᱟᱠᱟᱫ ᱱᱚᱜᱼᱚ ᱱᱚᱝᱠᱟ᱾ ᱯᱩᱨᱟᱹ ᱫᱚ ᱵᱟᱝ ᱠᱚᱢᱯᱞᱤᱴ ᱟᱠᱟᱱ ᱫᱚ, ᱮᱱ ᱨᱮᱦᱚᱸ ᱱᱚᱜᱼᱚᱭ ᱜᱟᱹᱰᱤ ᱫᱚᱦᱚ ᱡᱮᱠᱷᱟ ᱠᱚ᱾ ᱟᱨ ᱦᱟᱱᱟ ᱯᱟᱥᱴᱟ ᱨᱮ ᱢᱤᱫᱴᱤᱡ, ᱚᱸᱰᱮ ᱦᱚᱸ ᱜᱟᱹᱰᱤ ᱜᱮᱠᱚ ᱫᱚᱦᱚ ᱯᱮᱨᱮᱡ ᱟᱠᱟᱫ᱾ ᱛᱟᱞᱟᱛᱮ ᱱᱟᱦᱟᱜ ᱨᱟᱥᱛᱟ ᱫᱚ ᱵᱮᱱᱟᱜ ᱠᱟᱱᱟ᱾ ᱱᱚᱣᱟ ᱢᱟᱲᱟᱝ ᱠᱚ ᱵᱮᱱᱟᱣ ᱯᱩᱨᱟᱹᱣ ᱠᱮᱜᱼᱟ, ᱪᱮᱫᱟᱜ ᱥᱮ ᱠᱷᱟᱱ ᱵᱟᱭ ᱜᱟᱱᱚᱜᱼᱟ᱾ ᱨᱟᱥᱛᱟ ᱵᱮᱱᱟᱣ ᱫᱚ ᱥᱟᱭᱤᱰ ᱥᱟᱭᱤᱰ ᱛᱮᱠᱚ ᱵᱮᱱᱟᱣ ᱯᱩᱨᱟᱹᱣ ᱟᱠᱟᱫ ᱛᱮ ᱱᱚᱝᱠᱟ ᱛᱮᱠᱚ ᱫᱚᱦᱚ ᱟᱠᱟᱫᱼᱟ, ᱟᱨ ᱚᱱᱟ ᱞᱟᱛᱟᱨ ᱛᱮᱦᱚᱸ ᱠᱚ ᱫᱚᱦᱚ ᱟᱠᱟᱫᱼᱟ᱾ ᱟᱨ ᱱᱚᱣᱟ ᱨᱟᱥᱛᱟ ᱫᱚ ᱱᱟᱦᱟᱜ ᱪᱚᱱᱰᱤᱠᱷᱚᱞ ᱠᱷᱚᱱᱟᱜ ᱠᱚ ᱵᱮᱱᱟᱣᱮᱫᱼᱟ ᱯᱟᱨᱟᱫᱤᱯ 8 ᱞᱟᱭᱤᱱ᱾ ᱟᱨ ᱱᱚᱛᱮ ᱵᱚᱱ ᱧᱮᱞ ᱫᱟᱲᱮᱭᱟᱜ ᱠᱟᱱ ᱜᱮᱭᱟ, ᱱᱚᱣᱟ ᱠᱚᱨᱮ ᱫᱚ ᱯᱩᱨᱟᱹ ᱫᱟᱜ ᱜᱮ ᱢᱮᱱᱟᱜᱼᱟ᱾ ᱫᱟᱭᱟ ᱜᱮ ᱵᱟᱹᱜᱤ ᱦᱚᱴᱚ ᱟᱵᱚᱱ ᱠᱟᱱᱟᱭ ᱱᱟᱦᱟᱜ ᱱᱤᱭᱟᱹ ᱥᱮᱨᱢᱟ᱾ ᱪᱤᱠᱟᱹᱭᱟᱢ, ᱟᱵᱚ ᱪᱮᱫ ᱞᱮᱠᱟ ᱦᱚᱲ ᱦᱚᱸ ᱦᱮᱡ ᱟᱠᱟᱱᱟ ᱵᱚᱱ ᱱᱚᱣᱟ ᱫᱩᱱᱤᱭᱟᱹ ᱛᱮ, ᱡᱟᱦᱟᱸ ᱛᱤᱥ ᱵᱟᱝ ᱡᱟᱦᱟᱸ ᱛᱤᱥ ᱥᱮᱱᱚᱜ ᱜᱮᱭᱟ ᱵᱚᱱ᱾ ᱛᱚ ᱥᱮᱨᱢᱟ ᱦᱚᱸ ᱚᱱᱠᱟ ᱜᱮ, ᱟᱨ ᱤᱱᱟᱹ ᱥᱮᱨᱢᱟ ᱵᱚᱞᱚᱭᱮᱱᱟ ᱚᱱᱮ, ᱟᱨᱦᱚᱸ ᱚᱱᱟ ᱫᱚ ᱟᱡᱟᱜ ᱪᱟᱵᱟ ᱞᱮᱱᱠᱷᱟᱱ ᱟᱡ ᱥᱮᱱ ᱡᱚᱝ ᱟᱭ, ᱟᱨ ᱚᱱᱟ ᱥᱮᱨᱢᱟ ᱫᱚ ᱛᱤᱥ ᱦᱚᱸ ᱵᱟᱭ ᱨᱩᱣᱟᱹᱲᱟ᱾ ᱫᱤᱱ ᱢᱟ ᱨᱩᱣᱟᱹᱲᱟ, ᱚᱱᱮ ᱵᱚᱱ ᱢᱮᱱ ᱞᱮᱠᱟ, ᱫᱤᱱ ᱫᱚ ᱦᱤᱡᱩᱜᱼᱟ, ᱫᱤᱱ ᱫᱚ ᱨᱩᱣᱟᱹᱲᱟ, ᱛᱚ ᱥᱮᱨᱢᱟ ᱫᱚ ᱵᱟᱭ ᱨᱩᱣᱟᱹᱲᱟ᱾ ᱟᱨ ᱚᱠᱚᱭ ᱠᱚ ᱛᱟᱵᱚᱱ ᱚᱠᱟ ᱥᱮᱱ ᱯᱮ ᱪᱟᱞᱟᱜ ᱠᱟᱱᱟ ᱯᱤᱠᱱᱤᱠ ᱜᱟᱯᱟ? ᱱᱮ ᱱᱤᱱᱟᱹᱜ ᱟᱹᱜᱩ ᱠᱮᱜᱼᱟ ᱵᱚᱱ, 1 ᱠᱤᱞᱳ ᱟᱫᱷᱟ᱾ ᱟᱨ ᱱᱚᱣᱟ ᱫᱚ ᱪᱚᱨᱵᱤ ᱛᱮᱫ ᱠᱟᱱᱟ᱾ ᱛᱚ ᱱᱚᱰᱮ ᱵᱩᱞᱩᱝ ᱟᱨ ᱥᱟᱥᱟᱝ ᱤᱧ ᱞᱟᱜᱟᱣ ᱟᱠᱟᱫ ᱟᱹᱧ᱾ ᱱᱚᱣᱟ ᱱᱟᱦᱟᱜ ᱠᱩᱠᱟᱨ ᱢᱟᱲᱟᱝ ᱮᱜ ᱟᱹᱧ᱾ ᱛᱚ ᱱᱚᱝᱠᱟ ᱫᱚ ᱵᱟᱵᱚᱱ ᱩᱛᱩ ᱵᱟᱲᱟ ᱟᱠᱟᱫᱼᱟ ᱱᱟᱦᱟᱜ᱾ ᱚᱱᱟ ᱢᱚᱥᱞᱟ ᱠᱚᱥᱟ ᱴᱷᱤᱠ ᱠᱟᱛᱮᱱ ᱜᱮ ᱠᱩᱠᱟᱨ ᱟᱠᱟᱫ ᱟᱹᱧ᱾ ᱟᱨ ᱱᱚᱝᱠᱟ ᱟᱹᱣᱨᱤ ᱢᱚᱥᱞᱟ ᱠᱚ, ᱯᱮᱸᱭᱟᱡᱽ ᱨᱟᱹᱥᱩᱱ ᱠᱚ ᱞᱟᱜᱟᱣ ᱠᱟᱛᱮᱱ ᱫᱚ ᱱᱟᱦᱟᱜ ᱚᱱᱠᱟ ᱵᱟᱝ ᱞᱟᱜᱟᱣ ᱠᱟᱛᱮᱱ ᱫᱚ ᱚᱱᱠᱟ ᱫᱚ ᱵᱟᱹᱧ ᱩᱛᱩ ᱵᱤᱰᱟᱹᱣ ᱟᱠᱟᱫᱼᱟ᱾ ᱟᱫᱚ ᱛᱮᱦᱮᱧ ᱫᱚ ᱱᱟᱦᱟᱜ ᱵᱩᱞᱩᱝ ᱟᱨ ᱥᱟᱥᱟᱝ ᱜᱮ ᱢᱟᱲᱟᱝ ᱞᱟᱜᱟᱣ ᱠᱟᱛᱮᱱ ᱠᱩᱠᱟᱨ ᱦᱩᱭᱩᱜ ᱠᱟᱱᱟ, ᱛᱟᱨᱯᱚᱨᱮ ᱱᱟᱦᱟᱜ ᱵᱚᱱ ᱩᱛᱩᱭᱟ᱾ ᱟᱨ ᱱᱚᱛᱮ ᱨᱮ ᱥᱟᱨ ᱫᱚ ᱯᱩᱨᱟᱹ ᱯᱷᱮᱥᱚᱱᱚᱜ ᱠᱟᱱᱟᱭ᱾ ᱪᱮᱫ ᱯᱟᱹᱞᱤᱥᱮᱜ ᱟᱢ ᱪᱮᱫᱟᱢ ᱪᱮᱫ? ᱯᱟᱹᱞᱤᱥᱮᱜ ᱟᱢ? ᱰᱟᱹᱝᱨᱤᱧ ᱦᱮᱡ ᱠᱟᱱᱟ, ᱪᱮᱠᱟᱧ ᱯᱟᱹᱞᱤᱥᱮᱜᱼᱟ? ᱦᱮᱸ? ᱚᱱᱠᱟ ᱠᱚ ᱯᱟᱹᱞᱤᱥᱟ ᱪᱮ? ᱛᱚ ᱢᱩᱪᱟᱹᱫ ᱫᱤᱱ ᱨᱮ ᱱᱟᱦᱟᱜ ᱨᱟᱢᱟ ᱠᱚ, ᱫᱟᱹᱲᱤᱭᱟᱹ ᱠᱚ, ᱡᱚᱛᱚ ᱪᱮᱫ ᱦᱚᱸ ᱪᱤᱱᱦᱟᱹ ᱵᱟᱢ ᱫᱚᱦᱚᱭᱟ? ᱦᱮᱸ? ᱥᱮ ᱪᱮᱫ ᱞᱮᱠᱟ? ᱱᱤᱡᱮ ᱛᱮᱜᱮ, ᱟᱨ ᱥᱮᱞᱩᱱ ᱪᱟᱞᱟᱜ ᱠᱚ ᱵᱟᱝᱜᱮ᱾ ᱦᱳᱭ, ᱧᱮᱞ ᱧᱚᱜ ᱢᱮᱭᱟ ᱠᱚ, ᱤᱱᱟᱹ ᱫᱚ ᱱᱤᱡᱮ ᱛᱮ ᱪᱮᱫ ᱞᱮᱠᱟ, ᱟᱫᱷᱟᱱ ᱠᱚ ᱱᱤᱡᱮ ᱛᱮ ᱵᱟᱠᱚ ᱫᱟᱲᱮᱭᱟᱜᱼᱟ᱾ ᱛᱚ ᱥᱟᱨ ᱫᱚ ᱱᱤᱡᱮ ᱛᱮᱜᱮ ᱱᱚᱜᱼᱚ ᱱᱚᱝᱠᱟ᱾ ᱤᱧ ᱦᱚᱸ ᱱᱤᱡᱮ ᱛᱮᱫᱚ ᱵᱟᱹᱧ ᱫᱟᱲᱮᱭᱟᱜᱼᱟ, ᱱᱚᱣᱟ ᱢᱮᱱᱟᱜᱼᱟ᱾ ᱦᱳᱭ ᱛᱚ᱾ ᱠᱷᱟᱹᱞᱤ ᱢᱮᱱᱟᱜ ᱛᱮᱫᱚ ᱵᱟᱹᱧ ᱫᱟᱲᱮᱭᱟᱜᱼᱟ᱾ ᱦᱳᱭ ᱛᱚ, ᱚᱱᱟᱛᱮ ᱨᱮᱦᱚᱸ ᱛᱚ᱾ ᱟᱫᱷᱟᱱ ᱫᱚ ᱤᱱᱟᱹ ᱛᱮᱦᱚᱸ ᱵᱟᱠᱚ ᱫᱟᱲᱮᱭᱟᱜ ᱫᱚ᱾ ᱦᱩᱭ ᱞᱮᱱ ᱢᱮ ᱞᱚᱜᱚᱱ᱾ ᱛᱟᱨᱟᱥᱤᱧ ᱵᱮᱲᱟ ᱱᱤᱛᱚᱝ ᱥᱮᱱᱚᱜ ᱠᱟᱱᱟ ᱵᱚᱱ ᱫᱚᱨᱭᱟ ᱥᱮᱱ, ᱟᱨ ᱱᱚᱛᱮ ᱨᱮ ᱢᱮᱱᱟᱜᱼᱟ ᱦᱚᱲᱚ ᱫᱚᱠᱟᱱ, ᱱᱚᱣᱟ ᱫᱚ ᱞᱟᱹᱭᱟᱠᱚ 18 ᱵᱟᱝᱠᱤ᱾ ᱱᱚᱰᱮ ᱦᱚᱲᱚ ᱫᱚ ᱟᱹᱰᱤ ᱵᱮᱥ ᱵᱮᱥᱟᱜ ᱜᱮ ᱫᱚᱦᱚ ᱠᱟᱜᱼᱟ ᱠᱚ, ᱟᱨ ᱰᱷᱮᱨ ᱜᱮᱭᱟ ᱥᱮ ᱮᱱᱠᱷᱟᱱ ᱚᱱᱠᱟ ᱠᱟᱹᱴᱤᱡ ᱠᱚᱢ ᱫᱟᱢ ᱢᱟ ᱵᱟᱢ ᱞᱟᱹᱭᱟ, ᱛᱚ ᱤᱱᱠᱟᱹ ᱥᱚᱨᱯᱷᱟ ᱫᱷᱟᱨᱟ ᱛᱮ ᱧᱟᱢᱚᱜᱼᱟ᱾ ᱛᱩᱨᱵᱩᱡᱽ ᱠᱚᱠᱚ ᱚᱰᱚᱠ ᱠᱮᱜᱼᱟ, ᱨᱟᱵᱟᱝ ᱛᱩᱨᱵᱩᱡᱽ᱾ ᱥᱤᱛᱩᱝ ᱫᱤᱱ ᱫᱚ ᱢᱮᱱᱟ ᱥᱤᱛᱩᱝ ᱫᱤᱱ, ᱨᱮᱭᱟᱲ ᱫᱤᱱ ᱛᱩᱨᱵᱩᱡᱽ ᱠᱚ ᱚᱰᱚᱠ ᱠᱮᱫ ᱫᱚ᱾ ᱛᱚ ᱫᱮᱞᱟ ᱥᱮᱱ ᱞᱮᱱ ᱜᱮᱵᱚᱱ, ᱟᱨ ᱛᱮᱦᱮᱧ ᱫᱚ ᱱᱟᱦᱟᱜ ᱛᱟᱲᱟᱢ ᱛᱮ ᱥᱮᱱ ᱦᱩᱭᱩᱜ ᱠᱟᱱᱟ᱾ ᱫᱤᱱ ᱜᱮ ᱜᱟᱹᱰᱤ ᱛᱮᱜᱮ ᱵᱚᱱ ᱥᱮᱱᱚᱜ ᱠᱟᱱᱟ᱾ ᱛᱚ ᱛᱮᱦᱮᱧ ᱫᱚ ᱵᱷᱟᱹᱵᱤ ᱠᱮᱜᱼᱟᱹᱧ ᱢᱩᱪᱟᱹᱫ ᱫᱤᱱ ᱨᱮ, ᱡᱮ ᱢᱩᱪᱟᱹᱫ ᱥᱮᱨᱢᱟ ᱢᱩᱪᱟᱹᱫ ᱫᱤᱱ ᱨᱮ ᱛᱟᱲᱟᱢ ᱛᱮ ᱥᱮᱱ ᱦᱩᱭᱩᱜᱼᱟ᱾ ᱡᱟᱦᱟᱸ ᱛᱤᱱᱟᱹᱜ ᱱᱚᱝᱠᱟ ᱟᱵᱚ, ᱪᱮᱫ ᱤᱧ ᱞᱟᱹᱭ ᱵᱚᱱᱟ, ᱦᱳᱭ, ᱧᱮᱞ ᱧᱮᱞ ᱛᱮ ᱤᱱᱟᱹ ᱫᱚ ᱜᱚᱴᱟᱢ ᱪᱟᱞᱟᱜᱼᱟ, ᱛᱟᱲᱟᱢ ᱤᱫᱤᱭᱟᱵᱚᱱ, ᱪᱟᱞᱟᱣ ᱤᱫᱤᱜ ᱟᱵᱚᱱ᱾ ᱛᱟᱲᱟᱢ ᱛᱮ ᱛᱤᱱᱟᱹᱜ ᱥᱟᱺᱜᱤᱧ ᱵᱩᱡᱷᱟᱹᱜᱼᱟ᱾ ᱩᱛᱩ ᱟᱲᱟᱜ ᱠᱚᱠᱚ ᱚᱰᱚᱠ ᱠᱮᱜᱼᱟ ᱛᱟᱨᱟᱥᱤᱧ ᱵᱮᱲᱟ, ᱢᱩᱱᱜᱟᱹ ᱟᱲᱟᱜ ᱟᱨ ᱢᱩᱞᱟᱹ ᱫᱟᱢ ᱢᱟ ᱯᱩᱨᱟᱹ ᱜᱟᱫᱟᱭᱮᱱᱟ ᱱᱚᱛᱮ᱾ 10 ᱴᱟᱠᱟ ᱛᱮ ᱵᱟᱨᱭᱟ, ᱦᱳᱭ, ᱵᱟᱨᱭᱟ ᱜᱮᱠᱚ ᱮᱢᱚᱜ ᱠᱟᱱᱟ, ᱵᱟᱨᱭᱟ ᱠᱷᱚᱱᱟᱜ ᱡᱟᱹᱥᱛᱤ ᱫᱚ ᱵᱟᱝ ᱜᱮ᱾ ᱱᱚᱰᱮᱱᱟᱜ ᱳᱵᱷᱟᱨ ᱵᱨᱤᱡᱽ ᱱᱚᱜᱼᱚᱭ ᱥᱩᱨ ᱫᱤᱱ ᱜᱮᱠᱚ ᱵᱮᱱᱟᱣ ᱟᱠᱟᱫ, ᱛᱤᱱᱟᱹᱜ ᱵᱚᱛᱚᱨ ᱜᱮ ᱧᱮᱞᱚᱜ ᱠᱟᱱᱟ᱾ ᱟᱨ ᱱᱚᱛᱮ ᱫᱚ ᱴᱨᱮᱱ ᱫᱚ ᱵᱟᱭ ᱦᱤᱡᱩᱜᱼᱟ, ᱱᱚᱜᱼᱚᱭ ᱢᱟᱞ ᱜᱟᱹᱰᱤ ᱱᱚᱛᱮ ᱠᱷᱚᱱᱟᱜ ᱠᱚᱭᱞᱟ ᱠᱚ ᱤᱫᱤᱭᱟ ᱱᱚᱛᱮ᱾ ᱱᱚᱜᱼᱚᱭ ᱛᱟᱨᱟ ᱥᱮᱱᱚᱜ ᱠᱟᱱᱟ᱾ ᱱᱚᱜᱼᱚᱭ ᱱᱚᱝᱠᱟ ᱠᱚ ᱵᱮᱱᱟᱣ ᱟᱠᱟᱫᱼᱟ, ᱟᱹᱰᱤ ᱠᱚ ᱢᱮᱦᱱᱚᱛ ᱟᱠᱟᱫᱼᱟ᱾ ᱵᱚᱨᱚ ᱜᱮ ᱧᱮᱞᱚᱜ ᱠᱟᱱᱟ᱾ ᱩᱱᱫᱤᱱ ᱫᱚ ᱜᱟᱹᱰᱤ ᱛᱮᱜᱮ ᱵᱚᱱ ᱦᱮᱡ ᱥᱮᱱ ᱵᱟᱲᱟ ᱟᱠᱟᱱᱟ ᱥᱮ, ᱚᱱᱠᱟ ᱵᱟᱹᱧ ᱧᱮᱞ ᱟᱠᱟᱫᱼᱟ ᱱᱚᱝᱠᱟ ᱧᱮᱞᱚᱜᱼᱟ ᱢᱮᱱᱛᱮ᱾ ᱟᱫᱚ ᱛᱮᱦᱮᱧ ᱫᱚ ᱛᱟᱲᱟᱢ ᱛᱮ ᱦᱮᱡ ᱦᱩᱭᱩᱜ ᱠᱟᱱᱛᱮ ᱡᱚᱛᱚᱣᱟᱜ ᱧᱮᱞ ᱤᱫᱤ ᱦᱩᱭᱩᱜ ᱠᱟᱱᱟ, ᱪᱮᱫ ᱠᱚ ᱢᱮᱱᱟᱜᱼᱟ ᱱᱚᱜᱼᱚ ᱱᱚᱝᱠᱟ᱾ ᱛᱚ ᱪᱮᱦᱨᱟ ᱧᱮᱞᱚᱜ ᱠᱟᱱᱟ᱾ ᱛᱤᱸᱜᱩ ᱠᱮᱜᱼᱟᱭ᱾ ᱥᱮᱛᱟ ᱠᱷᱟᱱ ᱠᱚ ᱵᱚᱞᱚ ᱦᱚᱪᱚ ᱟᱠᱚ ᱠᱟᱱᱟ ᱟᱨ ᱦᱚᱲ ᱫᱚ ᱵᱟᱠᱚ ᱵᱚᱞᱚ ᱦᱚᱪᱚᱣᱟᱜ ᱠᱟᱱᱟ᱾ ᱟᱨ ᱥᱮᱴᱮᱨ ᱮᱱᱟ ᱵᱚᱱ ᱵᱚᱱᱫᱚᱨᱚ ᱱᱚᱜᱼᱚᱭ, ᱟᱨ ᱱᱮ ᱱᱤᱱᱟᱹᱜ ᱞᱟᱹᱴᱩᱣᱟᱜ ᱦᱮᱡ ᱟᱠᱟᱱᱟ ᱡᱟᱦᱟᱡᱽ᱾ ᱟᱨ ᱱᱟᱣᱟ ᱜᱮ ᱛᱟᱵᱚᱱ ᱱᱚᱜᱼᱚ ᱱᱚᱰᱮ ᱵᱮᱱᱟᱣ ᱟᱠᱟᱫ ᱠᱚ ᱦᱳᱴᱮᱞ, ᱢᱮᱯᱷᱮᱭᱟᱨ ᱦᱳᱴᱮᱞ᱾ ᱟᱹᱰᱤ ᱥᱩᱵᱤᱫᱷᱟ ᱫᱚᱨᱭᱟ ᱥᱩᱨ ᱨᱮ᱾ ᱟᱹᱰᱤ ᱞᱟᱹᱴᱩ ᱠᱚ ᱵᱮᱱᱟᱣ ᱟᱠᱟᱫᱼᱟ᱾ ᱱᱮᱜᱼᱮ ᱥᱩᱨ ᱫᱤᱱ ᱜᱮᱠᱚ ᱯᱨᱚᱛᱤᱥᱴᱷᱟ ᱜᱚᱫ ᱟᱠᱟᱫᱼᱟ, ᱯᱟᱞᱮᱱ ᱵᱮᱞᱩᱱ ᱠᱚ ᱟᱹᱣᱨᱤ ᱰᱷᱟᱹᱣ ᱪᱟᱵᱟᱜᱼᱟ᱾ ᱦᱮᱯᱤ ᱱᱤᱭᱩ ᱤᱭᱟᱨ 2024᱾ ᱱᱮᱜᱼᱮ ᱱᱮᱛᱟᱨ ᱥᱩᱨ ᱫᱤᱱ ᱜᱮ, ᱩᱱᱟᱹᱜ ᱫᱤᱱ ᱦᱮᱡ ᱵᱟᱲᱟ ᱞᱮᱱ ᱛᱟᱦᱮᱱ ᱵᱚᱱ, ᱩᱱ ᱡᱚᱦᱚᱜ ᱫᱚ ᱵᱟᱠᱚ ᱦᱩᱭ ᱟᱠᱟᱫᱼᱟ᱾ ᱱᱚᱰᱮ ᱦᱚᱸ ᱟᱹᱰᱤ ᱥᱤᱧ ᱧᱤᱫᱟᱹ ᱜᱮᱠᱚ ᱪᱷᱩᱴᱟᱹᱣ ᱞᱮᱱᱟ᱾ ᱛᱚ ᱱᱚᱜᱼᱚ ᱱᱚᱝᱠᱟ ᱢᱮᱱᱟᱜᱼᱟ, ᱟᱹᱰᱤ ᱛᱟᱡᱟ ᱧᱮᱞᱚᱜ ᱠᱟᱱᱟ ᱱᱚᱜᱼᱚᱭ᱾ ᱟᱨ ᱱᱚᱛᱮ ᱱᱚᱜᱼᱚᱭ ᱨᱟᱥᱛᱟ ᱥᱩᱨ ᱨᱮ᱾ ᱥᱮᱴᱮᱨ ᱦᱚᱸ ᱥᱮᱴᱮᱨ ᱮᱱᱟ ᱵᱚᱱ, ᱵᱮᱲᱟ ᱦᱚᱸᱭ ᱦᱟᱹᱥᱩᱨ ᱜᱚᱫ ᱮᱱᱟᱭ᱾ ᱵᱟᱹᱛᱤ ᱢᱟᱨᱥᱟᱞ, ᱵᱚᱞᱮᱨᱳ ᱨᱮ ᱵᱟᱹᱛᱤ ᱠᱚ ᱡᱩᱞ ᱟᱠᱟᱫᱼᱟ, ᱱᱚᱣᱟ ᱛᱮ ᱢᱟᱨᱥᱟᱞ ᱟᱠᱟᱱᱟ᱾ ᱟᱨ ᱵᱟᱹᱛᱤ ᱦᱚᱸᱠᱚ ᱡᱩᱞ ᱟᱠᱟᱫ ᱜᱮᱭᱟ᱾ ᱟᱹᱰᱤ ᱜᱟᱱ ᱥᱮᱥ ᱜᱚᱫ ᱮᱱᱟ, ᱥᱟᱺᱜᱤᱧ ᱜᱮᱭᱟ ᱟᱨ ᱛᱟᱲᱟᱢ ᱛᱮᱵᱚᱱ ᱦᱮᱡ ᱮᱱᱟ᱾ ᱛᱮᱦᱮᱧ ᱯᱷᱟᱥᱴ ᱴᱟᱭᱤᱢ ᱛᱟᱲᱟᱢ ᱛᱮ ᱦᱮᱡ ᱦᱩᱭ ᱟᱠᱟᱱᱟ᱾ ᱡᱟᱣ ᱦᱚᱸ ᱱᱚᱣᱟ ᱢᱩᱪᱟᱹᱫ ᱥᱮᱨᱢᱟ ᱢᱩᱪᱟᱹᱫ ᱫᱤᱱ ᱨᱮ ᱥᱮᱴᱮᱨ ᱦᱩᱭᱱᱟ ᱛᱟᱲᱟᱢ ᱛᱮ᱾ ᱟᱹᱰᱤ ᱵᱷᱤᱲ ᱜᱮ ᱵᱩᱡᱷᱟᱹᱜ ᱠᱟᱱᱟ᱾ ᱟᱹᱣᱨᱤ ᱱᱟᱦᱟᱜ ᱵᱚᱱ ᱥᱮᱴᱮᱨᱚᱜᱼᱟ ᱫᱚᱨᱭᱟ ᱥᱮᱱ ᱩᱛᱟᱹᱨ ᱫᱚ᱾ ᱛᱚ ᱱᱚᱜᱼᱚᱭ ᱱᱤᱛᱚᱝ ᱜᱮᱵᱚᱱ ᱥᱮᱴᱮᱨ ᱜᱚᱫ ᱟᱠᱟᱱᱟ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱚᱝᱠᱟ ᱥᱟᱡᱟᱣ ᱵᱟᱲᱟ ᱟᱠᱟᱫᱼᱟ ᱠᱚ ᱦᱚᱲ ᱠᱚᱠᱚ ᱦᱤᱡᱩᱜ ᱤᱫᱤ ᱛᱮ᱾ ᱢᱟᱲᱟᱝ ᱠᱷᱚᱱᱟᱜ ᱜᱮ ᱥᱟᱡᱟᱣ ᱟᱠᱟᱫ ᱠᱚ ᱥᱟᱡᱟᱣ ᱫᱚ᱾ ᱛᱚ ᱡᱚᱛᱚ ᱫᱤᱱ ᱠᱚ ᱦᱮᱡ ᱵᱟᱲᱟᱜ ᱠᱟᱱᱟ ᱥᱮ, ᱱᱚᱰᱮ ᱫᱚᱨᱭᱟ ᱥᱩᱨ ᱢᱟᱢ ᱦᱤᱡᱩᱜ ᱜᱮᱭᱟᱢ᱾ ᱟᱫᱚ ᱯᱟᱞᱮᱱ ᱠᱚ ᱢᱮᱱᱮᱫᱼᱟ ᱥᱟᱡᱟᱣ ᱵᱟᱲᱟ ᱧᱚᱜ ᱠᱟᱜᱼᱟ ᱵᱚᱱ ᱜᱟᱹᱰᱤ᱾ ᱛᱚ ᱱᱚᱰᱮ ᱢᱟ ᱟᱹᱰᱤ ᱵᱷᱤᱲ ᱜᱮ ᱵᱩᱡᱷᱟᱹᱜ ᱠᱟᱱᱟ, ᱥᱮᱱ ᱞᱮᱱ ᱜᱮᱵᱚᱱ ᱦᱟᱱᱛᱮ ᱨᱮ ᱛᱤᱱᱟᱹᱜ ᱥᱟᱸᱜᱮ ᱢᱮᱱᱟᱜ ᱠᱚᱣᱟ ᱦᱚᱲ ᱠᱚ᱾ ᱟᱨ ᱜᱟᱹᱰᱤ ᱢᱟ ᱟᱹᱰᱤ ᱥᱟᱸᱜᱮ ᱜᱮ ᱵᱩᱡᱷᱟᱹᱜ ᱠᱟᱱᱟ, ᱦᱚᱲ ᱵᱚᱱ ᱧᱮᱞ ᱠᱚᱣᱟ ᱛᱤᱱᱟᱹᱜ ᱥᱟᱸᱜᱮ᱾ ᱟᱹᱰᱤ ᱪᱮᱛᱟᱱᱮ ᱴᱷᱮᱞᱟᱣ ᱨᱟᱠᱟᱵ ᱠᱮᱜᱼᱟᱭ ᱫᱟᱜ, ᱱᱚᱜᱼᱚᱭ ᱱᱟᱛᱮ ᱦᱟᱱᱮ ᱦᱟᱸᱰᱮ ᱫᱷᱟᱹᱵᱤᱡ ᱦᱤᱡᱩᱜ ᱠᱟᱱᱟ ᱱᱚᱝᱠᱟ᱾ ᱥᱮᱴᱮᱨ ᱦᱚᱸᱵᱚᱱ ᱥᱮᱴᱮᱨ ᱮᱱᱟ, ᱧᱤᱫᱟᱹ ᱦᱚᱸ ᱧᱤᱫᱟᱹ ᱜᱚᱫ ᱮᱱᱟ᱾ ᱟᱨ ᱱᱚᱛᱮ ᱢᱟ ᱵᱟᱹᱛᱤ ᱢᱟᱨᱥᱟᱞ ᱵᱟᱹᱱᱩᱜ ᱟᱹᱱᱤᱡ᱾ ᱱᱚᱜᱼᱚ ᱱᱚᱝᱠᱟ᱾ ᱱᱚᱰᱮ ᱫᱚ ᱪᱚᱯᱚᱱ ᱧᱚᱜ ᱜᱮᱛᱮ ᱯᱟᱞᱮᱱ ᱦᱟᱱᱛᱮ ᱟᱨᱮᱡ ᱯᱟᱨᱚᱢ ᱜᱚᱫᱮᱜᱼᱟᱭ᱾ ᱱᱚᱜᱼᱚᱭ ᱱᱚᱝᱠᱟ ᱛᱟᱵᱚᱱ ᱦᱚᱲ ᱦᱚᱸ ᱯᱩᱨᱟᱹ ᱜᱮ ᱡᱟᱣᱨᱟ ᱟᱠᱟᱱᱟ ᱠᱚ᱾ ᱱᱚᱰᱮ ᱢᱟᱢ ᱦᱤᱡᱩᱜ ᱟᱢ ᱥᱮᱱᱚᱜ ᱟᱢ, ᱛᱚ ᱮᱱᱟᱝ ᱠᱚᱨᱮ ᱛᱤᱱᱟᱹᱜ ᱪᱚᱠᱚ ᱦᱮᱡ ᱵᱟᱲᱟ ᱟᱠᱟᱱᱟ, ᱟᱨᱦᱚᱸ ᱱᱤᱛᱚᱝ ᱱᱚᱜᱼᱚᱭ ᱢᱮᱱᱟᱜ ᱟᱠᱟᱫ ᱠᱚᱜᱮᱭᱟ᱾ ᱱᱚᱲᱤ ᱯᱟᱯᱲᱚ ᱠᱚ ᱯᱷᱳᱴᱳᱜ ᱠᱟᱱᱟ ᱠᱚ᱾ Hello, hello, hello. Video ᱵᱮᱱᱟᱣ ᱪᱚᱠᱠᱚᱨ ᱨᱮ ᱤᱧ ᱯᱷᱳᱴᱳ ᱠᱚ ᱩᱴᱷᱟᱹᱣ ᱦᱚᱪᱚᱧ ᱠᱟᱱᱟ᱾ ᱛᱚ ᱨᱟᱠᱟᱵ ᱧᱚᱜ ᱠᱟᱫ ᱠᱚᱣᱟᱹᱧ ᱜᱨᱩᱯ ᱯᱷᱳᱴᱳ᱾ ᱩᱸᱴ᱾ ᱛᱮᱦᱮᱧ ᱫᱚ ᱫᱮᱡ ᱧᱚᱜᱚᱜ ᱟᱵᱚᱱ, ᱠᱚ ᱯᱷᱟᱸᱠᱟ ᱧᱚᱜ ᱞᱮᱱ ᱜᱮ ᱱᱟᱥᱮ᱾ ᱧᱤᱫᱟᱹ, ᱧᱤᱫᱟᱹ, ᱧᱤᱫᱟᱹ ᱩᱛᱟᱹᱨ ᱮᱱᱟ᱾ ᱛᱚ ᱛᱮᱦᱮᱧᱟᱜ ᱵᱞᱚᱜ ᱫᱚ ᱱᱟᱦᱟᱜ ᱛᱟᱵᱚᱱ ᱢᱩᱪᱟᱹᱫ ᱥᱮᱨᱢᱟ, ᱢᱩᱪᱟᱹᱫ ᱫᱤᱱ ᱨᱮ ᱱᱚᱜᱼᱚ ᱱᱚᱝᱠᱟ ᱜᱮ ᱛᱟᱦᱮᱸ ᱠᱟᱱᱟ᱾ ᱟᱨ ᱱᱚᱰᱮ ᱜᱮ ᱢᱩᱪᱟᱹᱫ ᱠᱟᱜᱼᱟ ᱵᱚᱱ ᱫᱚᱨᱭᱟ ᱥᱩᱨ ᱨᱮᱜᱮ᱾ ᱟᱨ ᱠᱩᱥᱤᱭᱟᱜ ᱠᱷᱟᱱ ᱯᱮ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱨᱮ ᱛᱟᱵᱚᱱ ᱯᱮ ᱱᱟᱣᱟ ᱜᱮ ᱮᱱᱠᱷᱟᱱ ᱠᱩᱥᱤᱛᱮ ᱥᱟᱵᱥᱠᱨᱟᱭᱤᱵ ᱠᱟᱜ ᱯᱮ᱾ ᱟᱨ ᱜᱟᱯᱟ ᱠᱷᱚᱱᱟᱜ ᱱᱟᱦᱟᱜ ᱱᱟᱣᱟ ᱫᱤᱱ, ᱱᱟᱣᱟ ᱥᱮᱨᱢᱟ, ᱱᱟᱣᱟ ᱫᱤᱱ᱾ ᱛᱚ ᱩᱱ ᱡᱚᱦᱚᱜ ᱫᱚ ᱱᱟᱦᱟᱜ ᱱᱟᱥᱮ ᱵᱚᱱ ᱵᱚᱫᱚᱞ ᱧᱚᱜᱚᱜᱼᱟ᱾ ᱱᱤᱛᱚᱝ ᱫᱚ ᱱᱟᱥᱮ ᱠᱩᱲᱤ ᱫᱷᱟᱨᱟ ᱧᱮᱧᱮᱞ ᱠᱟᱱᱟ ᱥᱮ, ᱟᱨ 26 ᱛᱮᱫᱚ ᱟᱨᱦᱚᱸ ᱱᱤᱭᱟᱹ ᱠᱷᱚᱱᱟᱜ ᱱᱟᱥᱮ ᱵᱚᱱ ᱞᱟᱦᱟ ᱧᱚᱜᱚᱜᱼᱟ᱾ ᱚᱱᱟ ᱠᱷᱟᱹᱛᱤᱨ ᱦᱟᱸᱜ ᱱᱚᱣᱟ ᱵᱞᱚᱜ ᱫᱚ, ᱚᱱᱟ ᱠᱷᱟᱹᱛᱤᱨ ᱞᱟᱹᱭ ᱜᱮᱭᱟ, ᱢᱩᱪᱟᱹᱫ ᱫᱤᱱ ᱨᱮ ᱵᱮᱱᱟᱣ ᱦᱩᱭᱩᱜ ᱠᱟᱱᱟ᱾ ᱤᱱᱟᱹ ᱫᱚ ᱡᱟᱦᱟᱸ ᱛᱤᱥ ᱧᱮᱞ ᱵᱟᱲᱟᱭᱟᱹᱧ, ᱡᱚᱛᱚ ᱦᱚᱲ ᱜᱮ ᱧᱮᱞ ᱵᱟᱲᱟᱭᱟᱵᱚᱱ, ᱚᱠᱚᱭ ᱠᱚ ᱡᱩᱫᱤ ᱧᱮᱞ ᱥᱟᱱᱟ ᱵᱚᱱ ᱠᱷᱟᱱ ᱜᱮ᱾ 25 ᱨᱮᱫᱚ ᱱᱚᱝᱠᱟ ᱫᱷᱟᱨᱟᱧ ᱛᱟᱦᱮᱸ ᱠᱟᱱ ᱛᱟᱦᱮᱱᱟ, ᱟᱨ 26 ᱨᱮᱫᱚ ᱱᱟᱥᱮᱧ ᱞᱟᱦᱟ ᱧᱚᱜ ᱮᱱᱟ ᱚᱱᱠᱟ᱾ ᱛᱚ ᱱᱚᱰᱮ ᱜᱮ ᱢᱩᱪᱟᱹᱫ ᱠᱟᱜ ᱠᱟᱹᱱᱟᱹᱧ ᱛᱟᱵᱚᱱ, ᱟᱨ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾